ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱛᱮᱦᱮᱧ ᱫᱚ ᱱᱟᱦᱟᱜ ᱰᱮ 1 ᱠᱟᱱᱟ ᱛᱟᱵᱚᱱ, ᱟᱨ ᱰᱮ 1 ᱨᱮᱫᱚ ᱚᱠᱟ ᱥᱮᱫ ᱵᱚᱱ ᱫᱟᱬᱟᱭᱮᱜᱼᱟ, ᱵᱞᱚᱜ ᱵᱚᱱ ᱧᱮᱞ ᱤᱫᱤ ᱢᱟ, ᱮᱱᱠᱷᱟᱱ ᱴᱷᱤᱠᱟᱹ ᱫᱟᱲᱮᱭᱟᱜᱼᱟ ᱵᱚᱱ ᱚᱠᱟ ᱥᱮᱫ ᱵᱚᱱ ᱫᱟᱬᱟᱱ ᱠᱟᱱᱟ᱾ ᱚᱱᱠᱟ ᱫᱚ ᱱᱟᱦᱟᱜ ᱠᱤᱪᱷᱤ ᱵᱚᱱ ᱵᱟᱲᱟᱭ ᱟᱠᱟᱫ ᱜᱮᱭᱟ, ᱯᱩᱨᱤ ᱥᱮᱫ ᱵᱚᱱ ᱪᱟᱞᱟᱜ ᱠᱟᱱᱟ᱾ ᱟᱵᱚᱣᱟᱜ ᱜᱟᱹᱰᱤ ᱛᱮᱢᱟ ᱱᱟᱦᱟᱜ ᱵᱟᱵᱚᱱ ᱦᱩᱭᱩᱜ ᱠᱟᱱᱟ, ᱚᱱᱟ ᱤᱫᱤ ᱛᱮ ᱩᱨᱵᱟᱱᱤ ᱵᱚᱱ ᱵᱩᱠ ᱟᱠᱟᱫᱼᱟ᱾ ᱟᱨ ᱱᱚᱣᱟ ᱨᱮᱫᱚ ᱡᱚᱛᱚ ᱦᱚᱲ ᱵᱚᱱ ᱥᱟᱦᱚᱵ ᱟᱠᱟᱱᱟ᱾ ᱱᱚᱛᱮ ᱠᱷᱚᱱ ᱵᱚᱱ ᱧᱮᱞ ᱧᱚᱜ ᱠᱚᱣᱟ ᱚᱠᱚᱭ ᱚᱠᱚᱭ ᱠᱚ ᱢᱮᱱᱟᱜ ᱠᱚᱣᱟ ᱱᱚᱣᱟ ᱞᱟᱭᱤᱱ ᱨᱮ᱾ ᱱᱚᱰᱮ ᱢᱮᱱᱟᱭ ᱦᱚᱯᱚᱱ ᱟᱭᱳ, ᱱᱚᱰᱮ ᱢᱮᱱᱟᱭ ᱵᱟᱹᱦᱩ᱾ ᱵᱷᱤᱛᱤᱨ ᱥᱮᱫ ᱠᱷᱚᱱ ᱱᱟᱦᱟᱜ ᱵᱚᱱ ᱧᱮᱞᱮᱜᱼᱟ ᱚᱠᱚᱭ ᱚᱠᱚᱭ ᱚᱠᱟ ᱨᱮᱠᱚ ᱫᱩᱲᱩᱵ ᱟᱠᱟᱱᱟ᱾ ᱫᱟᱹᱭ ᱫᱚ ᱱᱟᱦᱟᱜ ᱜᱟᱹᱰᱤ ᱤᱫᱤ ᱪᱟᱞᱟᱣ ᱠᱟᱱᱟ, ᱩᱱᱤ ᱚᱸᱰᱮ ᱠᱷᱚᱱᱮ ᱦᱮᱡ ᱞᱮᱱᱜᱮ, ᱩᱱᱤ ᱜᱮ ᱱᱟᱦᱟᱜ ᱵᱚᱱ ᱛᱟᱺᱜᱤ ᱟᱠᱟᱫᱮᱭᱟ᱾ ᱟᱵᱚ ᱢᱮᱱᱟᱜ ᱵᱚᱱᱟ ᱡᱚᱛᱚ ᱛᱮ ᱱᱟᱦᱟᱜ 14 ᱡᱚᱱ ᱵᱚᱱ ᱦᱩᱭᱩᱜ ᱠᱟᱱᱟ᱾ ᱚᱱᱟ ᱤᱫᱤ ᱛᱮ ᱚᱱᱟ ᱠᱚᱨᱮ ᱵᱟᱭ ᱦᱩᱭ ᱠᱟᱱᱟ, ᱚᱱᱟ ᱜᱟᱹᱰᱤ ᱠᱚᱨᱮ ᱢᱟ ᱤᱱᱳᱵᱷᱟ ᱠᱚᱨᱮ ᱟᱨ ᱵᱟᱝ ᱱᱚᱣᱟ ᱤᱨᱴᱤᱜᱟ ᱠᱚᱨᱮ ᱵᱟᱭ ᱦᱩᱭ ᱠᱟᱱᱟ᱾ ᱚᱱᱟ ᱤᱫᱤ ᱛᱮ ᱱᱚᱣᱟ ᱱᱟᱦᱟᱜ ᱩᱨᱵᱟᱱᱤ ᱵᱩᱠ ᱟᱠᱟᱱᱟ᱾ ᱫᱮᱞᱟ ᱢᱟᱹᱭ, ᱡᱷᱤᱡ ᱢᱮ ᱛᱟᱵᱚᱱ᱾ ᱚᱠᱚᱭ ᱠᱚ ᱚᱠᱟ ᱨᱮᱯᱮ ᱫᱩᱲᱩᱵ ᱟᱠᱟᱱ, ᱱᱚᱰᱮ ᱫᱮᱠᱷᱟᱣ ᱧᱚᱜ ᱟᱵᱚᱱ ᱢᱮ᱾ ᱱᱚᱝᱠᱟ ᱱᱚᱰᱮ ᱜᱤᱫᱽᱨᱟᱹ᱾ ᱪᱚᱞᱚ, ᱪᱚᱞᱚ, ᱪᱚᱞᱚ᱾ ᱡᱚᱛᱚ ᱵᱚᱱ ᱫᱩᱲᱩᱵ ᱟᱠᱟᱱᱟ᱾ ᱥᱮᱨᱮᱧ ᱟᱸᱡᱚᱢᱚᱜ ᱠᱟᱱᱟ, ᱠᱚᱯᱤᱨᱟᱭᱤᱴ ᱦᱚᱸ ᱦᱩᱭ ᱫᱟᱲᱮᱭᱟᱜᱼᱟ᱾ ᱟᱨ ᱡᱟᱦᱟᱸ ᱛᱤᱱᱟᱹᱜ ᱥᱟᱢᱟᱱ ᱛᱟᱵᱚᱱ ᱛᱟᱦᱮᱸ ᱞᱮᱱᱟ, ᱚᱱᱟ ᱠᱚᱫᱚ ᱡᱚᱛᱚ ᱵᱷᱤᱛᱤᱨ ᱨᱮᱵᱚᱱ ᱠᱷᱟᱹᱲ ᱠᱮᱜᱼᱟ᱾ ᱱᱚᱣᱟ ᱨᱮᱢᱟ ᱩᱱᱟᱹᱜ ᱰᱷᱮᱨ ᱡᱟᱭᱜᱟ ᱢᱮᱱᱟᱜ ᱫᱚ, ᱟᱨᱦᱚᱸ ᱠᱮᱯᱟᱥᱤᱴᱤ ᱢᱮᱱᱟᱜ ᱜᱮᱭᱟ ᱡᱟᱭᱜᱟ, ᱟᱨ ᱡᱟᱹᱯᱤᱫ ᱡᱟᱭᱜᱟ ᱦᱚᱸ ᱢᱮᱱᱟᱜᱼᱟ ᱟᱵᱚ ᱵᱟᱠᱷᱨᱟ ᱚᱱᱛᱮ ᱫᱚ᱾ ᱟᱨ ᱱᱚᱛᱮ ᱨᱮᱵᱚᱱ ᱧᱮᱞ ᱠᱮᱜᱼᱟ, ᱦᱳᱭ, ᱢᱟᱲᱟᱝ ᱨᱮ ᱫᱟᱹᱭ ᱫᱩᱲᱩᱵ ᱟᱠᱟᱱᱟ, ᱱᱚᱰᱮ ᱵᱟᱹᱵᱩ ᱛᱟᱹᱠᱤᱱ, ᱟᱵᱚᱣᱟᱜ ᱥᱤᱴ, ᱵᱟᱵᱟ ᱛᱟᱹᱠᱤᱱ, ᱠᱟᱠᱟ ᱛᱟᱹᱠᱤᱱ᱾ ᱦᱚᱞᱟᱱᱟᱜ ᱵᱟ ᱞᱟᱹᱭ ᱧᱚᱜ ᱟᱵᱚᱱ ᱢᱮ, ᱵᱚᱱᱫᱮ ᱵᱷᱟᱨᱚᱛ ᱨᱮᱱᱟᱜ ᱠᱷᱚᱵᱚᱨ᱾ ᱠᱷᱚᱵᱚᱨ ᱵᱮᱥ ᱜᱮᱭᱟ᱾ ᱵᱮᱥ ᱜᱮᱭᱟ᱾ ᱠᱩᱢᱟᱹᱝ? ᱦᱚᱸ, ᱱᱟᱯᱟᱭ ᱵᱟᱲᱟ ᱜᱮ᱾ ᱦᱚᱞᱟᱱᱟᱜ ᱜᱟᱹᱰᱤ ᱨᱮ, ᱴᱨᱮᱱ ᱜᱟᱹᱰᱤ ᱨᱮ? ᱵᱩᱡᱷᱟᱹᱣ ᱮᱱᱟ, ᱟᱹᱰᱤ ᱪᱮᱦᱨᱟ᱾ ᱟᱢ ᱫᱚ? ᱨᱮᱭᱟᱲ ᱜᱮ ᱵᱩᱡᱷᱟᱹᱣ ᱮᱱᱟ᱾ ᱦᱚᱸ, ᱡᱚᱛᱷᱟᱛ᱾ ᱴᱷᱤᱠ, ᱱᱚᱜᱼᱚ ᱱᱚᱝᱠᱟ ᱢᱮᱱᱟᱜ ᱵᱚᱱᱟ᱾ ᱟᱨ ᱛᱮᱦᱮᱧᱟᱜ ᱫᱚ ᱱᱟᱦᱟᱜ ᱫᱟᱹᱭ ᱜᱮ ᱛᱟᱵᱚᱱᱮ ᱵᱟᱲᱟᱭᱟ ᱚᱠᱟ ᱥᱮᱱᱮ ᱤᱫᱤᱭᱮᱫ ᱵᱚᱱᱟ᱾ ᱛᱚᱵᱮ ᱡᱟᱦᱟᱸ ᱨᱮ ᱪᱟᱞᱟᱜ ᱠᱟᱛᱷᱟ ᱚᱸᱰᱮ ᱵᱚᱱ ᱥᱮᱴᱮᱨ ᱞᱮᱱ ᱜᱮ ᱟᱨ ᱚᱱᱛᱮᱱᱟᱜ ᱢᱤᱫ ᱫᱷᱟᱣ ᱵᱚᱱ ᱧᱮᱞ ᱞᱮᱜᱮ᱾ ᱪᱟ ᱠᱚ ᱱᱟᱥᱛᱟ ᱵᱟᱲᱟ ᱠᱟᱛᱮ ᱱᱟᱦᱟᱜ ᱱᱤᱛᱚᱜ ᱯᱩᱨᱤ ᱥᱮᱫ, ᱟᱨ ᱯᱩᱨᱤ ᱱᱟᱦᱟᱜ ᱱᱚᱰᱮ ᱠᱷᱚᱱ 42 ᱠᱤᱞᱳᱢᱤᱴᱟᱨ᱾ ᱯᱨᱚᱛᱷᱚᱢ ᱨᱮ ᱱᱟᱦᱟᱜ ᱵᱚᱱ ᱧᱮᱞᱮᱜᱼᱟ ᱠᱳᱱᱟᱨᱠᱚ, ᱫᱟᱜ ᱮ ᱧᱩᱨᱮᱜᱼᱟ ᱱᱤᱛᱚᱜ, ᱚᱱᱟ ᱠᱷᱟᱹᱛᱤᱨ ᱪᱟᱛᱚᱢ ᱵᱷᱟᱲᱟ ᱠᱟᱛᱮ ᱵᱚᱱ ᱟᱹᱜᱩ ᱟᱠᱟᱫᱼᱟ᱾ 60 ᱴᱟᱠᱟ ᱠᱟᱛᱮ ᱢᱤᱫᱴᱟᱝ ᱪᱟᱛᱚᱢ ᱵᱷᱟᱲᱟ᱾ ᱟᱨ ᱱᱚᱰᱮ ᱫᱚ ᱱᱟᱦᱟᱜ ᱱᱮᱛᱟᱨ ᱫᱚ ᱩᱱᱫᱤᱱ ᱞᱮᱠᱟ ᱯᱷᱨᱤ ᱛᱮ ᱵᱟᱠᱚ ᱧᱮᱞ ᱦᱚᱪᱚᱣᱟᱜ ᱠᱟᱱᱟ᱾ ᱱᱤᱛᱚᱜ ᱫᱚ ᱱᱚᱰᱮ ᱦᱚᱸ ᱴᱤᱠᱤᱴ ᱥᱤᱥᱴᱮᱢ ᱟᱠᱟᱱᱟ, ᱯᱟᱨ ᱢᱮᱱ 40 ᱴᱟᱠᱟ ᱠᱟᱛᱮᱫ᱾ ᱯᱷᱚᱨᱮᱱᱟᱨ ᱫᱚ 600᱾ ᱯᱷᱚᱨᱮᱱᱟᱨ 600᱾ ᱛᱚ ᱵᱟᱨᱦᱮ ᱥᱮᱫ ᱢᱟ ᱟᱹᱰᱤ ᱥᱚᱠᱛᱚᱭ ᱫᱟᱜᱮᱜᱼᱟ, ᱫᱟᱬᱟ ᱦᱚᱸ ᱵᱮᱥ ᱴᱷᱤᱠ ᱵᱟᱭ ᱜᱟᱱᱚᱜ ᱠᱟᱱᱟ᱾ ᱟᱨ ᱵᱟᱵᱟ ᱛᱟᱠᱚ ᱫᱚ ᱚᱱᱛᱮ ᱢᱚᱱᱫᱤᱨ ᱵᱷᱤᱛᱤᱨ ᱠᱚ ᱵᱚᱞᱚ ᱟᱠᱟᱱᱟ᱾ ᱟᱵᱚ ᱫᱚ ᱱᱟᱦᱟᱜ ᱵᱟᱵᱚᱱ ᱵᱚᱞᱚ ᱫᱟᱲᱮᱭᱟᱜ ᱠᱟᱱᱟ ᱚᱱᱛᱮ ᱢᱟ, ᱫᱩᱭ ᱥᱮᱫ ᱪᱟᱛᱚᱢ ᱥᱟᱵ ᱞᱟᱹᱜᱤᱫ᱾ ᱱᱩᱭ ᱵᱟᱭ ᱥᱟᱵ ᱦᱚᱪᱚᱣᱟᱜ ᱠᱟᱱᱟ᱾ ᱟᱨ ᱵᱟᱹᱵᱩ ᱪᱟᱛᱚᱢ ᱥᱟᱵ ᱟᱠᱟᱫ, ᱥᱟᱵ ᱜᱮ ᱵᱟᱭ ᱥᱟᱵ᱾ ᱵᱟᱵᱟ ᱛᱟᱠᱚ ᱫᱚ ᱱᱚᱛᱮ ᱨᱮᱠᱚ ᱩᱢᱩᱞ ᱟᱠᱟᱱᱟ᱾ ᱩᱢᱩᱞ ᱦᱚᱸ ᱵᱟᱠᱚ ᱩᱢᱩᱞᱚᱜ ᱠᱟᱱᱟ, ᱩᱱᱠᱩ ᱚᱸᱰᱮ ᱠᱚ ᱯᱷᱳᱴᱳᱜ ᱠᱟᱱᱟ᱾ ᱱᱚᱰᱮᱱᱟᱜ ᱠᱷᱟᱥ ᱫᱚ ᱱᱟᱜ, ᱠᱚᱨᱟᱲᱜᱚᱲ ᱨᱮᱱᱟᱜ ᱠᱷᱟᱥ ᱫᱚ ᱦᱩᱭᱩᱜ ᱠᱟᱱᱟ, ᱡᱟᱦᱟᱸ ᱛᱤᱨᱮ ᱪᱟᱸᱫᱚ ᱨᱟᱠᱟᱵᱼᱟ ᱯᱨᱚᱛᱷᱚᱢ, ᱱᱚᱜᱼᱚ ᱱᱚᱰᱮ ᱛᱟᱨᱟᱥ ᱵᱟᱡᱟᱜᱼᱟ, ᱱᱚᱰᱮ, ᱱᱚᱣᱟ ᱡᱟᱭᱜᱟ ᱨᱮ᱾ ᱟᱨ ᱱᱚᱣᱟ ᱨᱮᱱᱟᱜ ᱠᱟᱹᱦᱱᱤ ᱢᱟ ᱯᱟᱞᱮᱫ ᱵᱚᱱ ᱵᱟᱲᱟᱭ ᱟᱠᱟᱫ ᱜᱮᱭᱟ, ᱮᱱᱛᱮ ᱨᱮᱦᱚᱸ ᱱᱟᱜ ᱤᱧ ᱞᱟᱹᱭ ᱟᱵᱚᱱᱟ᱾ ᱫᱟᱜ ᱤᱫᱤ ᱠᱟᱛᱮ ᱱᱩᱱᱟᱹᱜ ᱡᱷᱟᱢᱮᱞᱟ ᱦᱩᱭᱩᱜ ᱠᱟᱱᱟ, ᱢᱟᱱᱮ ᱫᱟᱬᱟ ᱵᱮᱥ ᱴᱷᱤᱠ ᱵᱟᱭ ᱜᱟᱱᱚᱜ ᱠᱟᱱᱟ, ᱪᱮ ᱡᱟᱦᱟᱸ ᱞᱟᱹᱭ ᱠᱟᱛᱷᱟ ᱚᱱᱟ ᱦᱚᱸ ᱞᱟᱹᱭ ᱵᱟᱭ ᱜᱟᱱᱚᱜ ᱠᱟᱱᱟ᱾ ᱱᱚᱣᱟ ᱥᱟᱭᱤᱰ ᱨᱮ ᱡᱟᱦᱟᱸ ᱪᱚᱠᱨᱚ ᱠᱚ ᱧᱮᱞᱚᱜ ᱠᱟᱱᱟ, ᱚᱱᱟ ᱠᱚᱫᱚ ᱜᱷᱚᱰᱤ ᱫᱮᱠᱷᱟᱣᱟᱭ ᱚᱸᱰᱮ, ᱞᱟᱹᱭᱟᱭ᱾ ᱟᱫᱚ ᱟᱵᱚ ᱱᱟᱜ ᱵᱟᱵᱚᱱ ᱵᱟᱰᱟᱭᱟ ᱚᱱᱟ ᱠᱚᱨᱮᱱᱟᱜ ᱢᱟ ᱡᱟᱹᱥᱛᱤ, ᱚᱱᱟᱛᱮ ᱵᱟᱵᱚᱱ ᱞᱟᱹᱭ ᱫᱟᱲᱮᱭᱟᱜ ᱠᱟᱱᱟ᱾ ᱱᱚᱣᱟ ᱫᱚ ᱵᱮᱠ ᱥᱟᱭᱤᱰ ᱠᱟᱱᱟ ᱟᱨ ᱡᱚᱛᱚ ᱫᱷᱤᱨᱤ ᱛᱮᱜᱮ ᱠᱚ ᱵᱮᱱᱟᱣ ᱟᱠᱟᱫᱼᱟ ᱱᱚᱣᱟ ᱠᱚᱫᱚ᱾ ᱛᱤᱱᱟᱹᱜ ᱥᱮᱫᱟᱭ ᱫᱷᱤᱨᱤ ᱠᱟᱱᱟ, ᱱᱚᱣᱟ ᱠᱚᱨᱮ ᱵᱚᱱ ᱧᱮᱞ ᱞᱮᱠᱷᱟᱱ ᱴᱷᱤᱠᱟᱹ ᱫᱟᱲᱮᱭᱟᱜᱼᱟ ᱵᱚᱱ᱾ ᱜᱚᱴᱟ ᱜᱮ ᱫᱟᱜ ᱢᱮᱱᱟᱜ ᱫᱚ, ᱡᱚᱛᱟ ᱵᱚᱱ ᱛᱩᱫᱟ ᱪᱮ ᱪᱮᱫ ᱞᱮᱠᱟ? ᱡᱚᱛᱟ ᱫᱚᱵᱚᱱ ᱛᱩᱫᱟ, ᱵᱟᱠᱷᱟᱱ ᱵᱟᱭ ᱜᱟᱱᱚᱜᱼᱟ᱾ ᱟᱨ ᱱᱚᱰᱮ ᱫᱚ ᱡᱟᱦᱟᱸ ᱵᱚᱱ ᱧᱮᱞᱮᱫᱼᱟ ᱱᱟᱦᱟᱜ, ᱱᱩᱠᱩ ᱫᱚ ᱱᱚᱴᱤ ᱜᱨᱚᱦᱚ ᱛᱟᱵᱚᱱ ᱢᱮᱱᱟᱜ ᱠᱚᱣᱟ ᱪᱮ, ᱱᱚᱴᱤ ᱜᱨᱚᱦᱚ ᱨᱮᱱ ᱡᱚᱛᱚ ᱵᱚᱸᱜᱟ ᱢᱮᱱᱟᱜ ᱠᱚᱣᱟ ᱱᱚᱰᱮ᱾ ᱟᱨ ᱧᱩᱛᱩᱢ ᱠᱚᱢᱟ ᱱᱟᱦᱟᱜ ᱵᱟᱵᱚᱱ ᱵᱟᱲᱟᱭ ᱟᱠᱟᱫᱼᱟ, ᱛᱚ ᱫᱮᱠᱷᱟᱣ ᱜᱤᱧ ᱫᱮᱠᱷᱟᱣ ᱟᱵᱚᱱ ᱠᱟᱱᱟ ᱟᱨ ᱧᱮᱞ ᱦᱚᱪᱚᱭᱮᱫ ᱵᱚᱱᱟᱹᱧ᱾ ᱱᱚᱴᱤ ᱜᱨᱚᱦᱚ ᱨᱮᱱ ᱱᱚᱴᱤ ᱵᱚᱸᱜᱟ᱾ দান করে যাও, দান করে যাও, গ্রহরাজকে দান করো। সূর্য, চন্দ্র, মঙ্গল, বুধ, বৃহস্পতি, শুক্র, শনি, রাহু, কেতু। ᱱᱚᱵᱚ ᱜᱨᱚᱦᱚ ᱨᱮᱱ ᱡᱚᱛᱚ ᱵᱚᱸᱜᱟ᱾ दान कराइए, भगवान के पास में दान कराइए, ये ग्रह शांति का दान करा लो। जय ग्रहराज महाप्रभु। ᱱᱚᱰᱮ ᱵᱚᱱ ᱧᱮᱞ ᱠᱮᱫ ᱠᱚᱣᱟ ᱱᱚᱵᱚ ᱜᱨᱚᱦᱚ ᱨᱮᱱ ᱡᱟᱦᱟᱸ ᱛᱤᱱᱟᱹᱜ ᱵᱚᱸᱜᱟ, ᱱᱚᱴᱤ ᱜᱨᱚᱦᱚ ᱨᱮᱱ ᱱᱚᱴᱤ ᱵᱚᱸᱜᱟ ᱵᱚᱱ ᱧᱮᱞ ᱠᱮᱫ ᱠᱚᱣᱟ ᱱᱚᱰᱮ᱾ ᱡᱟᱦᱟᱸ ᱛᱤᱱᱟᱹᱜ ᱵᱮᱜᱽ ᱦᱩᱭᱮᱱ ᱟᱨ ᱵᱟᱝ ᱱᱚᱜᱼᱚ ᱱᱟ ᱠᱚ ᱟᱹᱰᱤᱜᱟᱱ ᱦᱟᱛᱟᱣ ᱞᱮᱠᱟᱱ ᱡᱤᱱᱤᱥ ᱠᱚ ᱢᱮᱱᱟᱜᱼᱟ᱾ ᱞᱮᱸᱜᱟ ᱥᱮᱫ᱾ ᱱᱚᱰᱮ ᱫᱚ ᱦᱩᱭᱱᱟ ᱢᱤᱭᱩᱡᱤᱭᱟᱢ ᱠᱟᱱᱟ, ᱥᱩᱨᱡᱚ ᱫᱮᱵᱚᱛᱟ᱾ ᱠᱳᱱᱟᱨᱠ ᱵᱤᱥᱚᱭ ᱛᱮᱢᱟ ᱡᱚᱛᱚ ᱦᱚᱲ ᱜᱮᱵᱚᱱ ᱵᱟᱲᱟᱭ ᱟᱠᱟᱫᱼᱟ, ᱚᱠᱚᱭ ᱵᱮᱱᱟᱣ ᱢᱩᱪᱟᱹᱫ ᱞᱟᱜᱼᱟ᱾ ᱟᱨ ᱵᱮᱱᱟᱣ ᱫᱚ ᱱᱟᱦᱟᱜ ᱚᱱᱠᱟ ᱫᱚ 1200 ᱵᱚᱲᱦᱮ ᱠᱚ ᱠᱟᱹᱢᱤ ᱞᱟᱜᱼᱟ᱾ ᱟᱨ ᱚᱱᱟ ᱵᱷᱤᱛᱤᱨ ᱠᱷᱚᱱ ᱡᱟᱦᱟᱸᱭ ᱱᱟᱦᱟᱜ ᱦᱮᱰ ᱢᱤᱥᱛᱨᱤ ᱛᱟᱦᱮᱸ ᱞᱮᱱᱟ ᱱᱚᱨᱚᱥᱤᱝᱦᱚ ᱫᱮᱵᱚ, ᱩᱱᱤ ᱜᱤᱫᱽᱨᱟᱹ ᱚᱱᱟ ᱡᱟᱦᱟᱸ ᱛᱤᱱᱟᱹᱜ ᱜᱮᱠᱚ ᱵᱮᱱᱟᱣᱮᱫ, ᱦᱳᱭ, ᱡᱟᱦᱟᱸ ᱛᱤᱱᱟᱹᱜ ᱫᱷᱟᱣ ᱜᱮ ᱚᱱᱟ ᱪᱮᱛᱟᱱ ᱨᱮᱱᱟᱝ ᱪᱩᱲᱟᱹ ᱠᱚ ᱵᱮᱱᱟᱣᱮᱫ, ᱤᱱᱟᱹᱜ ᱫᱷᱟᱣ ᱜᱮ ᱫᱷᱟᱥᱟᱜ ᱠᱟᱱᱟ᱾ ᱟᱫᱚ ᱩᱱᱤ ᱜᱤᱫᱽᱨᱟᱹᱭ ᱵᱷᱟᱹᱵᱤ ᱠᱮᱜᱼᱟ, "ᱤᱧ ᱢᱤᱫ ᱫᱷᱟᱣ ᱤᱧ ᱨᱟᱠᱟᱵᱟ ᱚᱱᱟ ᱪᱩᱲᱟᱹ ᱫᱚ᱾" ᱟᱫᱚ ᱡᱟᱦᱟᱸᱭ ᱱᱟᱦᱟᱜ ᱱᱚᱨᱚᱥᱤᱝᱦᱚ ᱫᱮᱵᱚ, ᱡᱟᱦᱟᱸᱭ ᱦᱮᱰ ᱢᱤᱥᱛᱨᱤ ᱱᱟᱦᱟᱜ, ᱟᱨ ᱩᱱᱤ ᱜᱤᱫᱽᱨᱟᱹ ᱜᱮ ᱫᱷᱚᱨᱢᱚᱯᱚᱫᱚ, ᱩᱱᱤ ᱜᱮ ᱛᱟᱦᱮᱸᱫ ᱚᱱᱟ ᱪᱩᱲᱟᱹ ᱫᱚᱭ ᱨᱟᱠᱟᱵ ᱠᱮᱜᱼᱟ ᱟᱨ ᱡᱟᱦᱟᱸ ᱛᱤᱨᱮ ᱫᱚᱱᱮᱫ ᱛᱟᱦᱮᱸᱫ ᱥᱚᱢᱩᱫᱨᱚ ᱥᱮᱫ, ᱩᱱ ᱡᱚᱦᱚᱜ ᱚᱱᱟ ᱯᱷᱟᱸᱫᱟ ᱨᱟᱹᱯᱩᱫ ᱛᱚᱨᱟ ᱠᱟᱫᱟ᱾ ᱟᱨ ᱚᱱᱮ ᱚᱱᱠᱟ ᱠᱟᱹᱦᱱᱤ ᱠᱚ ᱡᱟᱹᱥᱛᱤ ᱵᱟᱵᱚᱱ ᱵᱟᱲᱟᱭᱟ, ᱡᱟᱦᱟᱸ ᱛᱤᱱᱟᱹᱜ ᱵᱚᱱ ᱵᱟᱲᱟᱭᱟ ᱤᱱᱟᱹ ᱠᱚᱜᱮᱧ ᱞᱟᱹᱭ ᱧᱚᱜᱟᱫ ᱵᱚᱱᱟ᱾ ᱟᱨ ᱫᱟᱜ ᱡᱟᱹᱯᱩᱫ ᱤᱫᱤ ᱛᱮ ᱱᱟᱦᱟᱜ ᱚᱱᱠᱟ ᱪᱮᱨᱦᱟ ᱵᱟᱭ ᱵᱩᱡᱷᱟᱹᱜ ᱠᱟᱱᱟ ᱪᱮ ᱫᱟᱬᱟ ᱵᱟᱲᱟ, ᱵᱮᱥ ᱴᱷᱤᱠ ᱦᱚᱸ ᱵᱟᱹᱧ ᱞᱟᱹᱭ ᱫᱟᱲᱮᱭᱟᱜ ᱵᱚᱱᱟ᱾ ᱡᱟᱸᱜᱟᱭ ᱯᱩᱴᱟᱹᱭ ᱱᱚᱜᱼᱚ ᱱᱚᱝᱠᱟ᱾ ᱚᱱᱟ ᱢᱩᱪᱟᱹᱫ ᱨᱮᱭᱟᱜ᱾ ᱫᱟᱬᱟ ᱫᱟᱬᱟ ᱛᱮᱵᱚᱱ ᱞᱟᱸᱜᱟᱭᱮᱱᱟ, ᱟᱫᱚ ᱱᱤᱛᱚᱜ ᱱᱟᱦᱟᱜ ᱰᱤᱱᱟᱨ ᱧᱚᱜ ᱟᱵᱚᱱ᱾ ᱰᱤᱱᱟᱨ ᱪᱮ ᱞᱚᱧᱪ? ᱰᱟᱭᱨᱮᱠᱴ ᱞᱚᱧᱪ ᱩᱛᱟᱹᱨ᱾ ᱟᱨ ᱡᱚᱛᱚ ᱦᱚᱲ ᱱᱚᱛᱮ ᱨᱮᱵᱚᱱ ᱫᱩᱲᱩᱵ ᱨᱮᱰᱤ ᱟᱠᱟᱱᱟ ᱱᱚᱛᱮ ᱨᱮᱦᱚᱸ᱾ ᱟᱨ ᱪᱮᱫ ᱡᱚᱢᱟᱜ ᱦᱤᱡᱩᱜ ᱠᱟᱱᱟ ᱚᱱᱟ ᱫᱚ ᱱᱟᱦᱟᱜ ᱧᱮᱞᱮᱫᱼᱟ ᱵᱚᱱ᱾ ᱡᱚᱢ ᱨᱮ ᱛᱟᱵᱚᱱ ᱦᱮᱡ ᱟᱠᱟᱱᱟ ᱮᱱᱮ ᱛᱟᱨᱟ ᱫᱟᱠᱟ, ᱢᱤᱫᱴᱟᱝ ᱨᱩᱴᱤ, ᱯᱟᱯᱚᱲ, ᱟᱹᱞᱩ, ᱫᱟᱹᱞ, ᱱᱮᱜᱼᱮ ᱱᱤᱭᱟᱹ ᱠᱚᱜᱮ᱾ ᱟᱨ ᱡᱚᱛᱚ ᱦᱚᱲ ᱵᱚᱱ ᱫᱩᱲᱩᱵ ᱩᱛᱟᱹᱨ ᱮᱱᱟ᱾ ᱵᱟᱹᱵᱩ ᱢᱮᱱᱟᱭᱟ ᱦᱟᱱᱛᱮ ᱨᱮ᱾ A few moments later. ᱯᱚᱨᱟᱬ ᱠᱚ ᱥᱮᱫ ᱠᱷᱚᱱ ᱫᱚᱵᱚᱱ ᱦᱮᱡ ᱟᱠᱟᱱᱟ, ᱦᱮᱡ ᱠᱟᱛᱮᱫ ᱪᱚᱱᱫᱨᱚ ᱵᱷᱟᱜᱟ ᱨᱮ ᱢᱮᱱᱟᱜ ᱵᱚᱱᱟ᱾ ᱟᱨ ᱵᱷᱚᱭᱮᱥ ᱠᱚ ᱱᱟᱦᱟᱜ ᱟᱸᱡᱚᱢᱚᱜ ᱠᱟᱱᱟ ᱪᱮ ᱵᱟᱝ, ᱚᱱᱟ ᱠᱟᱛᱷᱟ ᱫᱚ ᱵᱟᱹᱧ ᱞᱟᱹᱭ ᱫᱟᱲᱮᱭᱟᱜ ᱠᱟᱱᱟ ᱛᱟᱵᱚᱱ᱾ ᱱᱚᱰᱮ ᱫᱚ ᱱᱟᱦᱟᱜ ᱩᱢ ᱠᱚᱫᱚ ᱵᱟᱵᱚᱱ ᱩᱢᱩᱜᱼᱟ, ᱠᱷᱟᱹᱞᱤ ᱱᱚᱝᱠᱟ ᱫᱟᱬᱟ ᱵᱟᱲᱟ ᱜᱮᱵᱚᱱ ᱫᱟᱬᱟ ᱵᱟᱲᱟᱭᱟ᱾ ᱯᱩᱨᱤ ᱥᱮᱫ ᱨᱮᱜᱮ ᱱᱟᱦᱟᱜ ᱵᱚᱱ ᱩᱢᱩᱜ ᱠᱷᱟᱱ᱾ ᱵᱟᱵᱟ ᱛᱟᱹᱠᱤᱱ ᱚᱱᱛᱮ ᱨᱮᱠᱤᱱ ᱢᱟᱲᱟᱝ ᱠᱟᱱᱟ, ᱟᱭᱳ ᱱᱚᱛᱮ ᱠᱷᱚᱱ ᱫᱟᱹᱲ ᱠᱟᱛᱮ ᱪᱟᱞᱟᱜ ᱠᱟᱱᱟ᱾ ᱟᱹᱰᱤ ᱥᱚᱠᱛᱚ ᱱᱤᱛᱚᱜ ᱢᱟ ᱫᱟᱜ ᱮ ᱧᱩᱨᱮᱜᱼᱟ ᱪᱮ, ᱮᱱᱠᱷᱟᱱ ᱛᱟᱹᱦᱩᱸ ᱥᱚᱠᱛᱚ ᱰᱷᱮᱣ ᱦᱤᱡᱩᱜᱼᱟ᱾ ᱵᱟᱵᱟ ᱟᱨ ᱵᱟᱹᱵᱩ ᱛᱟᱹᱠᱤᱱ ᱱᱚᱛᱮ ᱨᱮᱠᱤᱱ ᱦᱮᱡ ᱟᱠᱟᱱᱟ᱾ ᱛᱩᱞᱮ ᱢᱮ ᱢᱟᱹᱭ, ᱛᱩᱞᱮ ᱢᱮ, ᱛᱩᱞᱮ ᱢᱮ᱾ ᱞᱚᱦᱚᱫ ᱦᱚᱪᱚ ᱠᱮᱫᱟᱭ ᱡᱟᱸᱜᱟ᱾ ᱛᱩᱞᱮ ᱢᱮ, ᱛᱩᱞᱮ ᱢᱮ᱾ ᱡᱟᱸᱜᱟ ᱛᱩᱞᱮ ᱢᱮ᱾ ᱦᱚᱸ, ᱦᱚᱸ᱾ ᱠᱟᱠᱟ ᱦᱟᱜ ᱵᱩᱴ ᱨᱮᱫᱚ ᱡᱚᱛᱚ ᱫᱟᱜ ᱜᱮ ᱯᱮᱨᱮᱡ ᱮᱱᱟ᱾ ᱢᱟ ᱵᱟ, ᱤᱭᱟᱹ ᱧᱚᱜ ᱢᱮᱥᱮ᱾ ᱴᱟᱴᱠᱟ ᱜᱮ ᱰᱷᱮᱣ ᱦᱮᱡ ᱮᱱᱟ᱾ ᱵᱟᱵᱟ, ᱦᱤᱡᱩᱜ ᱠᱟᱱᱟ, ᱦᱤᱡᱩᱜ ᱠᱟᱱᱟ᱾ ᱧᱮᱞ ᱠᱮᱜᱼᱟᱢ? ᱱᱚᱣᱟ ᱫᱚ ᱛᱟᱦᱮᱸ ᱞᱮᱱᱟ ᱪᱚᱱᱫᱨᱚᱵᱷᱟᱜᱟ ᱨᱮᱱᱟᱝ᱾ ᱱᱤᱭᱟᱹ ᱯᱚᱨᱮ ᱫᱚ ᱯᱩᱨᱤ ᱵᱚᱱ ᱪᱟᱞᱟᱜ ᱠᱟᱱᱟ᱾ ᱟᱨ ᱱᱚᱣᱟ ᱵᱞᱚᱜ ᱫᱚ ᱱᱟᱦᱟᱜ ᱱᱮᱰᱮ ᱜᱮᱵᱚᱱ ᱢᱩᱪᱟᱹᱫ ᱠᱟᱜ ᱠᱟᱱᱟ᱾ ᱯᱩᱨᱤ ᱵᱞᱚᱜ ᱫᱚ ᱱᱟᱦᱟᱜ ᱚᱱᱟ ᱫᱚ ᱟᱞᱟᱜᱽ ᱛᱮᱵᱚᱱ ᱟᱹᱜᱩᱭᱮᱜᱼᱟ, ᱪᱤᱠᱟᱹᱛᱮ ᱵᱷᱤᱰᱤᱭᱳ ᱱᱟᱦᱟᱜ ᱟᱹᱰᱤ ᱞᱚᱢᱵᱟᱜᱼᱟ᱾ ᱚᱱᱟ ᱤᱫᱤ ᱛᱮ ᱱᱚᱣᱟ ᱵᱞᱚᱜ ᱫᱚ ᱱᱮᱰᱮ ᱜᱮ ᱱᱟᱦᱟᱜ ᱵᱚᱱ ᱢᱩᱪᱟᱹᱫᱮᱜᱼᱟ᱾ ᱦᱮᱸ? ᱵᱮᱜᱽ ᱚᱠᱟᱨᱮ ᱢᱮᱱᱟᱜᱼᱟ? ᱪᱮᱫ? ᱦᱚᱸ, ᱱᱤᱛᱚᱜ ᱱᱟᱦᱟᱜ ᱡᱚᱜᱚᱱᱱᱟᱛᱷ ᱢᱚᱱᱫᱤᱨ ᱵᱚᱱ ᱪᱟᱞᱟᱜᱼᱟ᱾ ᱴᱷᱤᱠ, ᱟᱨ ᱱᱚᱛᱮ ᱨᱮᱫᱚ ᱟᱹᱨᱩᱵ ᱵᱟᱲᱟᱭᱮᱱᱟ ᱠᱚ ᱛᱟᱵᱚᱱ, ᱦᱟᱸᱰᱮ ᱡᱟᱦᱟᱸ ᱛᱤᱱᱟᱹᱜ ᱜᱮ ᱚᱸᱡᱽᱨᱟ ᱞᱮᱱᱟ, ᱟᱨ ᱵᱟᱵᱟ ᱵᱩᱴ ᱨᱮᱢᱟ ᱫᱟᱜ ᱯᱮᱨᱮᱡ ᱮᱱᱟ᱾ ᱟᱨ ᱟᱞᱮ ᱱᱟᱣᱟ ᱠᱚᱨᱮ ᱞᱮ ᱞᱚᱦᱚᱫ ᱮᱱᱟ ᱯᱩᱨᱟᱹ᱾ ᱱᱩᱠᱩ ᱵᱟᱹᱵᱩ ᱛᱟᱠᱚ ᱠᱚ ᱞᱚᱦᱚᱫ ᱪᱟᱵᱟᱭᱮᱱᱟ᱾ ᱛᱚ ᱟᱹᱨᱩᱵ ᱵᱟᱲᱟᱭᱮᱱᱟ ᱵᱚᱱ᱾ ᱛᱚ ᱱᱚᱰᱮ ᱠᱷᱚᱱ ᱫᱚᱵᱚᱱ ᱚᱰᱚᱠ ᱞᱮᱱ ᱜᱮ᱾ ᱟᱨ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱯᱩᱨᱤ ᱥᱚᱢᱩᱫᱨᱚ ᱫᱚ ᱱᱟᱦᱟᱜ ᱚᱱᱟ ᱫᱚ ᱟᱞᱟᱜᱽ ᱛᱮᱵᱚᱱ ᱟᱹᱜᱩᱭᱮᱜᱼᱟ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾ ᱵᱟᱭ ᱵᱟᱭ᱾ ᱟᱨ ᱡᱟᱦᱟᱸᱭ ᱠᱚ ᱵᱷᱤᱰᱤᱭᱳ ᱵᱚᱱ ᱠᱩᱥᱤᱭᱟᱫᱟ, ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱵᱟᱭ ᱵᱟᱭ᱾